ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱟᱯᱮ ᱱᱚᱣᱟ ᱟᱹᱛᱩ ᱨᱤᱱ ᱢᱟᱹᱡᱷᱤ, ᱱᱟᱭᱠᱮ, ᱡᱚᱜᱽ ᱢᱟᱹᱡᱷᱤ ᱥᱟᱞᱟᱜ ᱛᱮ ᱥᱟᱱᱟᱢ ᱟᱹᱛᱩ ᱦᱚᱲ, ᱢᱮᱱᱫᱚ ᱱᱚᱣᱟ ᱟᱹᱛᱩ ᱨᱤᱱ ᱡᱟᱦᱟᱸ ᱜᱮ ᱢᱮᱱᱟᱜ ᱯᱮᱭᱟ, ᱟᱵᱚ ᱥᱟᱱᱛᱟᱲ ᱥᱚᱢᱟᱡᱽ ᱨᱤᱱ ᱡᱚᱛᱚ ᱜᱮ ᱟᱞᱮ ᱥᱮᱫ ᱠᱷᱚᱱ ᱞᱮ ᱥᱟᱨᱦᱟᱣ ᱠᱮᱫ ᱯᱮᱭᱟ᱾ ᱟᱫᱚ ᱛᱮᱦᱮᱧ ᱱᱚᱜᱼᱚᱭ ᱟᱵᱚ ᱡᱚᱛᱚ ᱜᱮᱵᱚᱱ ᱵᱟᱰᱟᱭᱟ ᱟᱨ ᱡᱚᱛᱚ ᱱᱮᱛᱟ ᱜᱮ ᱥᱚᱢᱚᱥᱥᱟ ᱫᱚᱠᱚ ᱞᱟᱹᱭ ᱜᱮᱭᱟ, ᱢᱮᱱᱠᱷᱟᱱ ᱚᱱᱟ ᱨᱮᱱᱟᱜ ᱥᱚᱢᱟᱫᱷᱟᱱ ᱫᱚ ᱵᱟᱠᱚ ᱞᱟᱹᱭ ᱛᱟᱨᱟ᱾ ᱡᱚᱦᱟᱨ, ᱤᱧ ᱠᱟᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ ᱟᱨ ᱨᱟᱭᱨᱚᱝᱯᱩᱨ ᱡᱚᱱᱟᱞ ᱦᱮᱰ᱾ ᱟᱫᱚ ᱛᱮᱦᱮᱧ ᱱᱚᱜᱼᱚᱭ ᱟᱞᱮ ᱱᱚᱣᱟ ᱠᱤᱸᱫᱩᱣᱟᱹ ᱟᱹᱛᱩ ᱨᱮ ᱠᱤᱸᱫᱩᱣᱟᱹ ᱢᱟᱹᱡᱷᱤ, ᱱᱟᱭᱠᱮ, ᱡᱚᱜᱽ ᱢᱟᱹᱡᱷᱤ ᱥᱟᱶᱛᱮ ᱥᱟᱱᱟᱢ ᱟᱹᱛᱩ ᱦᱚᱲ ᱥᱟᱞᱟᱜ ᱱᱚᱰᱮ ᱜᱟᱯᱟᱞᱢᱟᱨᱟᱣ ᱦᱩᱭᱮᱱᱟ᱾ ᱟᱫᱚ ᱱᱩᱠᱩ ᱫᱚ ᱚᱱᱮ ᱪᱟᱞᱟᱣᱮᱱ 30 ᱰᱤᱥᱮᱢᱵᱚᱨ 2023 ᱡᱟᱦᱟᱸ ᱵᱷᱟᱨᱚᱛ ᱵᱚᱱᱫᱷ ᱪᱮ ᱨᱮᱞ ᱪᱟᱠᱟ ᱡᱟᱢ ᱨᱮ ᱱᱩᱠᱩ ᱫᱚ ᱯᱩᱨᱟᱹ ᱱᱚᱣᱟ ᱟᱹᱛᱩ ᱨᱮ ᱢᱟᱹᱡᱷᱤ ᱛᱷᱚᱨᱚ ᱛᱮ ᱜᱟᱯᱟᱞᱢᱟᱨᱟᱣ ᱠᱟᱛᱮᱱ ᱯᱩᱨᱟᱹ ᱥᱚᱢᱟᱡᱽ ᱜᱮ ᱱᱚᱣᱟ ᱵᱚᱱᱫᱷ ᱨᱮᱭ ᱜᱚᱲᱚ ᱞᱮᱱᱟ᱾ ᱟᱫᱚ ᱱᱩᱠᱩ ᱫᱚ ᱢᱤᱫ ᱞᱮᱠᱟ ᱫᱚ ᱱᱚᱣᱟ ᱫᱷᱚᱨᱚᱢ ᱢᱟᱱᱚᱛ ᱨᱮ ᱥᱟᱨᱱᱟ ᱫᱷᱚᱨᱚᱢ ᱠᱳᱰ ᱟᱱᱫᱳᱞᱚᱱ ᱨᱮ ᱡᱮ ᱢᱤᱫᱴᱟᱝ ᱱᱚᱣᱟ ᱫᱚ ᱢᱚᱰᱮᱞ ᱵᱷᱤᱞᱮᱡᱽ ᱪᱮ ᱢᱚᱰᱮᱞ ᱟᱹᱛᱩ ᱞᱮᱠᱟ ᱱᱚᱣᱟ ᱫᱚ ᱱᱩᱠᱩ ᱠᱚ ᱴᱷᱟᱹᱣᱠᱟᱹ ᱠᱮᱜᱼᱟ᱾ ᱟᱫᱚ ᱚᱱᱟᱛᱮ ᱛᱮᱦᱮᱧ ᱱᱩᱠᱩ ᱟᱞᱮ ᱞᱮ ᱥᱟᱨᱦᱟᱣ ᱠᱮᱫ ᱠᱚᱣᱟ᱾ ᱟᱨ ᱮᱴᱟᱜ ᱟᱹᱛᱩ ᱠᱚᱦᱚᱸ, ᱮᱴᱟᱜ ᱟᱹᱛᱩ ᱨᱮᱱ ᱡᱟᱦᱟᱸ ᱢᱟᱹᱡᱷᱤ ᱱᱟᱭᱠᱮ ᱠᱚ ᱱᱩᱠᱩ ᱴᱷᱮᱱ ᱠᱷᱚᱱ ᱯᱨᱮᱨᱚᱱᱟ ᱠᱚ ᱧᱟᱢᱟ, ᱚᱱᱟ ᱞᱮ ᱩᱭᱦᱟᱹᱨᱮᱜᱼᱟ᱾ ᱚᱱᱟ ᱤᱫᱤ ᱠᱟᱛᱮᱫ ᱱᱩᱠᱩ ᱥᱟᱨᱦᱟᱣ ᱥᱟᱞᱟᱜ ᱛᱮ ᱱᱩᱠᱩ ᱱᱚᱣᱟ ᱟᱵᱚᱣᱟᱜ ᱫᱷᱚᱨᱚᱢ ᱵᱟᱧᱪᱟᱣ ᱠᱟᱹᱢᱤ ᱨᱮ ᱮᱴᱟᱜ ᱟᱹᱛᱩ ᱨᱮᱱ ᱢᱟᱹᱡᱷᱤ ᱱᱟᱭᱠᱮ ᱠᱚ ᱡᱟᱜᱽᱣᱟᱨ ᱠᱟᱹᱢᱤ ᱨᱮ ᱱᱩᱠᱩ ᱠᱚᱣᱟᱜ ᱜᱚᱲᱚ ᱦᱟᱛᱟᱣ ᱨᱮᱱᱟᱜ ᱴᱷᱟᱹᱣᱠᱟᱹᱭᱮᱱᱟ᱾ ᱟᱫᱚ ᱱᱚᱣᱟ ᱤᱫᱤ ᱠᱟᱛᱮ ᱜᱮ ᱟᱹᱰᱤ ᱵᱮᱥ ᱱᱚᱰᱮ ᱜᱟᱯᱟᱞᱢᱟᱨᱟᱣ ᱦᱩᱭᱮᱱᱟ᱾ ᱟᱨ ᱱᱚᱣᱟ ᱜᱮ ᱱᱤᱛᱚᱝ ᱫᱤᱥᱚᱢ ᱦᱚᱲ ᱴᱷᱮᱱ ᱠᱷᱚᱱ ᱥᱚᱱᱫᱮᱥ ᱫᱚ ᱫᱤᱥᱚᱢ ᱦᱚᱲ ᱴᱷᱮᱱ ᱞᱤᱧ ᱮᱢᱟ ᱡᱮ ᱫᱮᱞᱟᱝ ᱵᱚᱱ ᱥᱟᱱᱟᱢ ᱵᱚᱭᱦᱟ ᱢᱤᱥᱤ ᱠᱚ, ᱡᱚᱛᱚ ᱟᱹᱛᱩ ᱨᱮᱱ ᱢᱟᱹᱡᱷᱤ ᱱᱟᱭᱠᱮ ᱟᱨ ᱟᱵᱚ ᱥᱚᱢᱟᱡᱽ ᱨᱮᱱ ᱡᱟᱦᱟᱸ ᱜᱮ ᱯᱟᱨᱜᱟᱱᱟ ᱠᱚ ᱟᱨ ᱡᱟᱦᱟᱸᱭ ᱜᱮ ᱡᱟᱦᱟᱸ ᱥᱚᱝᱜᱚᱴᱷᱚᱱ ᱨᱮ ᱢᱮᱱᱟᱜ ᱵᱚᱱ, ᱟᱯᱟᱱ ᱟᱹᱯᱤᱱ ᱥᱚᱝᱜᱚᱴᱷᱚᱱ ᱨᱮᱵᱚ ᱛᱟᱦᱮᱱ ᱨᱮᱦᱚᱸ, ᱢᱮᱱᱠᱷᱟᱱ ᱡᱚᱛᱚ ᱦᱚᱲᱟᱜ ᱜᱮ ᱠᱷᱚᱡᱽ ᱫᱚ ᱢᱤᱫᱴᱤᱡ ᱜᱮ, ᱡᱮ ᱥᱟᱨᱱᱟ ᱫᱷᱚᱨᱚᱢ ᱠᱳᱰ᱾ ᱟᱨ ᱛᱮᱦᱮᱧ ᱚᱱᱟ ᱫᱷᱚᱨᱚᱢ ᱠᱳᱰ ᱵᱚ ᱧᱟᱢ ᱞᱮ ᱮᱱᱟᱝ ᱟᱵᱚ ᱟᱵᱚ ᱞᱮᱠᱟ ᱵᱚ ᱵᱟᱧᱪᱟᱣ ᱫᱟᱲᱮᱭᱟᱜᱼᱟ᱾ ᱟᱨ ᱫᱷᱚᱨᱚᱢ ᱠᱳᱰ ᱵᱟᱵᱚ ᱧᱟᱢᱟ, ᱤᱱᱟᱹ ᱠᱷᱟᱱ ᱟᱵᱚ ᱫᱚ ᱮᱴᱟᱜ ᱫᱷᱚᱨᱚᱢ ᱨᱮ ᱥᱟᱱᱟᱢ ᱠᱚ ᱦᱟᱹᱴᱤᱧ ᱪᱟᱵᱟ ᱵᱚᱱᱟ᱾ ᱟᱫᱚ ᱫᱮᱞᱟᱝ ᱵᱚᱱ ᱛᱮᱦᱮᱧ ᱱᱩᱠᱩ ᱠᱤᱸᱫᱩᱣᱟᱹ ᱟᱹᱛᱩ ᱞᱮᱠᱟ ᱥᱟᱱᱟᱢ ᱢᱟᱹᱡᱷᱤ ᱱᱟᱭᱠᱮ ᱟᱵᱚ ᱦᱚᱸᱵᱚ ᱡᱩᱢᱤᱫᱚᱜᱼᱟ, ᱟᱵᱚ ᱟᱯᱟᱱ ᱟᱹᱯᱤᱱ ᱟᱹᱛᱩ ᱨᱮ ᱟᱵᱚ ᱵᱚ ᱵᱤᱪᱟᱹᱨᱟ ᱟᱨ ᱫᱮᱞᱟᱝ ᱵᱚᱱ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱱᱚᱣᱟ ᱟᱱᱫᱳᱞᱚᱱ ᱨᱮᱵᱚ ᱟᱬᱜᱚᱱᱟ᱾ ᱟᱨ ᱟᱵᱚ ᱥᱟᱱᱟᱢ ᱡᱩᱢᱤᱫ ᱠᱟᱛᱮᱫ ᱥᱟᱸᱜᱮ ᱥᱟᱸᱜᱮ ᱦᱚᱲ ᱛᱮᱦᱮᱧ ᱟᱵᱚ ᱵᱚ ᱟᱬᱜᱚ ᱞᱮᱱᱠᱷᱟᱱ ᱜᱮ ᱟᱹᱰᱤ ᱞᱚᱜᱚᱱ ᱟᱵᱚᱣᱟᱜ ᱱᱚᱣᱟ ᱫᱷᱚᱨᱚᱢ ᱠᱳᱰ ᱢᱟᱱᱚᱛ ᱵᱚ ᱧᱟᱢᱟ᱾ ᱟᱫᱚ ᱱᱤᱭᱟᱹ ᱠᱟᱛᱷᱟ ᱠᱚ ᱢᱮᱱ ᱠᱟᱛᱮ ᱜᱮ ᱟᱹᱞᱤᱧᱟᱜ ᱱᱚᱣᱟ ᱠᱷᱟᱴᱚ ᱢᱟᱪᱷᱟ ᱠᱟᱛᱷᱟ ᱞᱤᱧ ᱠᱮᱪᱮᱫ ᱠᱮᱜᱼᱟ᱾ ᱢᱟ ᱫᱚᱦᱲᱟ ᱛᱮ ᱟᱨᱚ ᱥᱟᱱᱟᱢ ᱠᱚ ᱡᱚᱦᱟᱨ᱾ ᱟᱹᱞᱤᱧ ᱧᱩᱛᱩᱢ ᱤᱥᱚᱨ ᱵᱟᱥᱠᱮ, ᱟᱹᱛᱩ ᱠᱤᱸᱫᱩᱣᱟᱹ, ᱯᱚᱧᱪᱟᱭᱮᱛ ᱵᱚᱴᱯᱚᱲᱥᱟ, ᱵᱞᱚᱠ ᱵᱚᱦᱚᱲᱫᱟ, ᱡᱤᱞᱟ ᱫᱚ ᱢᱚᱭᱩᱨᱵᱷᱚᱸᱡᱽ᱾ ᱟᱫᱚ ᱛᱮᱦᱮᱧ ᱟᱞᱮ ᱱᱚᱣᱟ ᱡᱟᱹᱛᱤ ᱫᱷᱚᱨᱚᱢ ᱠᱟᱛᱷᱟ ᱡᱚᱠᱷᱚᱱ ᱨᱟᱠᱟᱵ ᱮᱱᱟ, ᱟᱵᱚ ᱵᱟᱧᱪᱟᱣ ᱞᱟᱹᱜᱤᱫ ᱠᱷᱟᱱ ᱢᱤᱫᱴᱤᱡ ᱜᱮ ᱦᱚᱨ, ᱱᱚᱣᱟ ᱥᱟᱨᱱᱟ ᱫᱷᱚᱨᱚᱢ ᱠᱳᱰ ᱡᱩᱫᱤ ᱵᱟᱵᱚ ᱧᱟᱢ ᱟᱠᱟᱜᱼᱟ, ᱤᱱᱟᱹ ᱠᱷᱟᱱ ᱫᱚ ᱟᱵᱚ ᱫᱚ ᱵᱟᱧᱪᱟᱣ ᱠᱟᱛᱮ ᱦᱚᱸ ᱵᱟᱝ ᱵᱟᱧᱪᱟᱣ ᱟᱠᱟᱱ ᱞᱮᱠᱟᱱ ᱦᱚᱲ ᱜᱮ᱾ ᱟᱫᱚ ᱚᱱᱟᱛᱮ ᱟᱞᱮ ᱢᱟᱹᱡᱷᱤ, ᱱᱟᱭᱠᱮ, ᱟᱹᱛᱩ ᱦᱚᱲ ᱠᱚ ᱡᱚᱛᱚ ᱜᱟᱞᱚᱪ ᱢᱤᱫ ᱠᱟᱛᱮ ᱱᱚᱣᱟ ᱜᱮᱞᱮ ᱴᱷᱟᱹᱣᱠᱟᱹ ᱨᱮᱞᱮ ᱥᱮᱴᱮᱨᱮᱱᱟ ᱟᱨ ᱟᱯᱮ ᱠᱚ ᱥᱟᱢᱟᱝ ᱨᱮ ᱱᱚᱣᱟ ᱜᱮ ᱟᱞᱮ ᱥᱚᱱᱫᱮᱥ ᱞᱮ ᱮᱢᱮᱜᱼᱟ᱾ ᱢᱟ ᱡᱚᱛᱚ ᱦᱚᱲ ᱞᱟᱹᱜᱤᱫ ᱞᱟᱹᱠᱛᱤᱭᱟᱱᱟᱜ ᱡᱤᱱᱤᱥ ᱠᱟᱱᱟ, ᱵᱟᱧᱪᱟᱣ ᱞᱟᱹᱜᱤᱫ ᱡᱤᱱᱤᱥ ᱠᱟᱱᱟ᱾ ᱱᱚᱣᱟ ᱫᱷᱚᱨᱚᱢ ᱠᱚᱞᱚᱢ ᱠᱳᱰ ᱡᱩᱫᱤ ᱵᱟᱵᱚ ᱧᱟᱢ ᱟᱠᱟᱫ, ᱮᱱᱠᱷᱟᱱ ᱫᱚ ᱟᱵᱚ ᱵᱟᱧᱪᱟᱣ ᱠᱟᱛᱮ ᱜᱮ ᱵᱮᱠᱟᱨᱟ᱾ ᱚᱱᱟᱛᱮ ᱡᱟᱦᱟᱸᱭ ᱡᱟᱦᱟᱸ ᱫᱟᱨᱮ ᱵᱩᱴᱟᱹ ᱨᱮᱜᱮ ᱵᱚ ᱩᱢᱩᱞ ᱟᱠᱟᱱ, ᱢᱮᱱᱫᱚ ᱡᱟᱦᱟᱸᱭ ᱡᱟᱦᱟᱸ ᱨᱟᱡᱽᱱᱤᱛᱤ ᱯᱟᱨᱴᱤ ᱨᱮᱜᱮ ᱢᱮᱱᱟᱜ ᱵᱚᱱ, ᱵᱚᱭᱦᱟ, ᱟᱢ ᱡᱩᱫᱤᱢ ᱟᱹᱫᱤᱢ ᱠᱟᱱᱟ, ᱟᱢᱟᱜ ᱡᱩᱫᱤ ᱫᱷᱚᱨᱚᱢ ᱞᱟᱹᱠᱛᱤ ᱠᱟᱱᱟ, ᱟᱨ ᱫᱷᱚᱨᱚᱢ ᱵᱟᱝᱠᱷᱟᱱ ᱟᱢ ᱵᱤᱱ ᱰᱚᱨᱟ ᱜᱤᱫᱽᱨᱟᱹ ᱞᱮᱠᱟ ᱢᱮᱱᱟᱢ, ᱛᱟᱦᱮᱱ ᱦᱚᱸ ᱴᱷᱤᱠᱮᱢ ᱵᱩᱡᱷᱟᱹᱣᱮᱜᱼᱟ, ᱮᱱᱠᱷᱟᱱ ᱫᱚ ᱟᱢ ᱫᱮᱞᱟ, ᱟᱢ ᱦᱚᱸ ᱜᱚᱲᱚᱭ ᱢᱮ, ᱤᱧ ᱦᱚᱸᱧ ᱜᱚᱲᱚᱭᱟ, ᱟᱵᱚ ᱵᱚ ᱜᱚᱲᱚᱭᱟ, ᱟᱵᱚ ᱡᱚᱛᱚ ᱢᱤᱫ ᱢᱚᱱ ᱠᱟᱛᱮ ᱥᱟᱨᱱᱟ ᱫᱷᱚᱨᱚᱢ ᱠᱚᱞᱚᱢ ᱠᱳᱰ ᱵᱚ ᱦᱟᱛᱟᱣᱟ᱾ ᱟᱨ ᱱᱤᱭᱟᱹ ᱜᱮ ᱟᱹᱞᱤᱧᱟᱜ ᱢᱮᱱ, ᱱᱚᱣᱟ ᱫᱷᱚᱨᱚᱢ ᱵᱟᱝᱠᱷᱟᱱ ᱟᱵᱚ ᱵᱤᱱ ᱫᱟᱜ ᱦᱟᱹᱠᱩ ᱞᱮᱠᱟ ᱦᱟᱯᱮᱱ ᱫᱤᱱ ᱨᱮᱫᱚ ᱟᱵᱚ ᱪᱷᱚᱴᱯᱚᱴ ᱠᱟᱛᱮ ᱵᱚ ᱜᱚᱡ ᱦᱟᱹᱯᱟᱹᱴᱤᱧᱚᱜᱼᱟ᱾ ᱢᱟ ᱮᱱᱠᱷᱟᱱ ᱢᱟᱹᱡᱷᱤ, ᱱᱟᱭᱠᱮ, ᱡᱚᱜᱚ, ᱡᱚᱛᱚ ᱟᱹᱛᱩ ᱨᱤᱱ ᱡᱚᱛᱚ ᱦᱚᱲ ᱜᱮ ᱡᱩᱢᱤᱫᱚᱜ ᱢᱟ᱾ ᱟᱨ ᱡᱟᱦᱟᱸᱭ ᱡᱟᱦᱟᱸ ᱯᱟᱨᱴᱤ ᱨᱮᱜᱮ ᱵᱚ ᱛᱟᱦᱮᱱ, ᱟᱵᱚ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱡᱚᱛᱚ ᱦᱚᱲ ᱢᱤᱫ ᱢᱚᱱᱮ ᱠᱟᱛᱮ ᱢᱤᱫ ᱰᱟᱦᱟᱨ ᱛᱮᱵᱚ ᱜᱚᱭᱚᱱᱚᱜᱼᱟ᱾ ᱟᱹᱞᱤᱧᱟᱜ ᱢᱮᱱ ᱫᱚ ᱱᱤᱱᱟᱹᱜ ᱜᱮᱭᱟ᱾ ᱫᱮᱞᱟ ᱵᱚᱱ ᱮᱱᱠᱷᱟᱱ ᱟᱨ ᱤᱱᱟᱹᱜ ᱜᱮ ᱡᱟᱹᱯᱤᱫ ᱠᱟᱛᱮ ᱵᱚ ᱛᱟᱦᱮᱱᱟ, ᱟᱵᱚ ᱵᱟᱧᱪᱟᱣ ᱦᱚᱨ ᱛᱮᱵᱚ ᱜᱚᱭᱚᱱᱚᱜᱼᱟ᱾ ᱟᱹᱞᱤᱧᱟᱜ ᱧᱩᱛᱩᱢ ᱫᱚ ᱠᱟᱞᱤᱪᱚᱨᱚᱱ ᱵᱟᱥᱠᱮ, ᱟᱹᱛᱩ ᱠᱤᱸᱫᱩᱣᱟᱹ, ᱯᱳᱥᱴ ᱚᱯᱷᱤᱥ ᱵᱚᱰᱠᱮᱰᱚᱢ ᱟᱨ ᱵᱚᱦᱚᱲᱫᱟ ᱵᱞᱚᱠ ᱨᱤᱱ ᱠᱟᱱᱟᱞᱤᱧ᱾ ᱛᱮᱦᱮᱧ ᱱᱚᱰᱮ ᱢᱤᱫᱴᱤᱡ ᱥᱟᱨᱱᱟ ᱫᱷᱚᱨᱚᱢ ᱵᱟᱧᱪᱟᱣ ᱞᱟᱹᱜᱤᱫ ᱢᱟᱱᱮ ᱢᱤᱫᱴᱤᱡ ᱦᱩᱰᱤᱧ ᱢᱟᱪᱷᱟ ᱫᱩᱯᱲᱩᱵ ᱦᱩᱭ ᱞᱮᱱᱟ᱾ ᱟᱫᱚ ᱱᱚᱰᱮ ᱱᱚᱝᱠᱟᱭᱮᱱᱟ ᱠᱟᱛᱷᱟ ᱛᱮ ᱡᱮ ᱥᱟᱨᱱᱟ ᱫᱷᱚᱨᱚᱢ ᱵᱟᱧᱪᱟᱣ ᱠᱷᱟᱱ ᱡᱚᱛᱚ ᱟᱹᱛᱩ ᱢᱟᱹᱡᱷᱤ ᱢᱚᱬᱮ ᱦᱚᱲ ᱟᱵᱚ ᱜᱚᱲᱚ ᱮᱢ ᱦᱩᱭ ᱟᱵᱚᱱᱟ, ᱚᱱᱟ ᱠᱟᱛᱷᱟ ᱨᱮᱭᱟᱜ ᱪᱚᱨᱪᱟ ᱪᱟᱞᱟᱣᱮᱱᱟ᱾ ᱟᱫᱚ ᱚᱱᱠᱟᱛᱮ ᱟᱞᱮ ᱢᱟ ᱚᱵᱚᱥᱥᱚ ᱢᱟᱲᱟᱝ ᱠᱷᱚᱱ ᱜᱮ ᱱᱚᱣᱟ ᱥᱟᱨᱱᱟ ᱫᱷᱚᱨᱚᱢ ᱵᱟᱧᱪᱟᱣ ᱟᱨ ᱵᱟᱝ ᱡᱟᱦᱟᱱ ᱡᱷᱟᱲᱠᱷᱚᱸᱰᱤ ᱠᱟᱹᱢᱤ ᱨᱮᱫᱚ ᱟᱞᱮ ᱫᱚ ᱠᱤᱸᱫᱩᱣᱟᱹ ᱫᱚ ᱟᱹᱰᱤ ᱞᱟᱦᱟ ᱜᱮᱭᱟ ᱢᱮᱱᱛᱮ ᱞᱮ ᱩᱭᱦᱟᱹᱨᱟ᱾ ᱟᱫᱚ ᱚᱱᱠᱟᱛᱮ ᱡᱚᱠᱷᱚᱱ ᱱᱩᱠᱩ ᱥᱮᱸᱜᱮᱞ ᱚᱵᱷᱤᱡᱟᱱ ᱠᱚᱲᱟ ᱠᱚ ᱟᱞᱮ ᱥᱮᱫ ᱠᱚ ᱥᱮᱴᱮᱨᱮᱱᱟ ᱟᱨ ᱱᱚᱣᱟ ᱞᱟᱹᱜᱤᱫ ᱛᱮ ᱜᱟᱯᱟᱞᱢᱟᱨᱟᱣ ᱦᱩᱭᱮᱱᱟ ᱟᱨ ᱢᱟᱲᱟᱝ ᱠᱷᱚᱱ ᱜᱮ ᱟᱞᱮ ᱨᱮᱞ ᱨᱚᱠᱚ ᱠᱚᱨᱮ ᱜᱚᱲᱚ ᱞᱮ ᱮᱢ ᱟᱠᱟᱫᱼᱟ᱾ ᱚᱱᱟ ᱠᱷᱟᱹᱛᱤᱨ ᱱᱩᱠᱩ ᱥᱟᱨᱦᱟᱣ ᱦᱚᱸᱠᱚ ᱪᱟᱞ ᱟᱠᱟᱫ ᱞᱮᱭᱟ ᱟᱨ ᱚᱱᱟ ᱠᱷᱟᱹᱛᱤᱨ ᱟᱠᱚ ᱦᱚᱸ ᱥᱟᱨᱦᱟᱣ ᱞᱮ ᱮᱢᱟ ᱠᱚ ᱠᱟᱱᱟ ᱡᱮ ᱟᱠᱚ ᱦᱚᱸ ᱱᱚᱣᱟ ᱠᱟᱹᱢᱤ ᱨᱮ ᱩᱱᱟᱹᱜ ᱫᱤᱱ ᱠᱷᱚᱱ ᱢᱮᱱᱟᱜ ᱠᱚᱣᱟ, ᱢᱟᱱᱮ ᱛᱚᱸᱜᱮ ᱠᱚ ᱫᱚᱦᱚ ᱠᱟᱜ ᱢᱟ᱾ ᱟᱨ ᱡᱟᱦᱟᱱᱟᱜ ᱠᱟᱹᱢᱤ ᱜᱮ ᱯᱩᱨᱟᱹᱣ ᱠᱷᱟᱱ ᱢᱟ ᱚᱠᱛᱚ ᱞᱟᱜᱟᱜ ᱜᱮᱭᱟ, ᱟᱨ ᱚᱠᱛᱚ ᱞᱟᱜᱟᱣ ᱞᱮᱱᱠᱷᱟᱱ ᱚᱠᱛᱚ ᱛᱟᱭᱚᱢ ᱫᱚ ᱟᱵᱚ ᱚᱱᱟ ᱥᱟᱨᱱᱟ ᱫᱷᱚᱨᱚᱢ ᱧᱟᱢ ᱨᱮ ᱢᱟᱱᱮ ᱵᱚ ᱥᱩᱜᱩᱲᱚᱜᱼᱟ᱾ ᱟᱫᱚ ᱟᱹᱞᱤᱧᱟᱜ ᱢᱮᱱ ᱫᱚ ᱚᱱᱟᱛᱮ ᱟᱞᱮ ᱥᱩᱢᱩᱝ ᱜᱚᱲᱚ ᱥᱩᱢᱩᱝ ᱛᱮᱢᱟ ᱵᱟᱝ ᱜᱟᱱᱚᱜ ᱠᱟᱱᱟ ᱟᱞᱮ ᱟᱹᱛᱩ᱾ ᱟᱫᱚ ᱟᱵᱚ ᱡᱟᱦᱟᱸ ᱜᱮ ᱢᱟᱹᱡᱷᱤ ᱯᱟᱨᱟᱱᱤᱠ ᱠᱟᱛᱮ ᱡᱚᱛᱚ ᱟᱹᱛᱩ ᱨᱮᱜᱮ ᱢᱮᱱᱟᱜ ᱵᱚᱱᱟ, ᱡᱚᱛᱚ ᱟᱹᱛᱩ ᱨᱮᱱ ᱢᱟᱹᱡᱷᱤ ᱯᱟᱨᱟᱱᱤᱠ ᱜᱮ ᱜᱚᱲᱚ ᱠᱟᱛᱮ ᱱᱚᱣᱟ ᱥᱟᱨᱱᱟ ᱫᱷᱚᱨᱚᱢ ᱫᱚ ᱵᱟᱧᱪᱟᱣ ᱞᱟᱹᱜᱤᱫ ᱢᱟᱱᱮ ᱡᱤᱣᱤ ᱟᱞᱟᱭ ᱡᱚᱛᱚᱣᱟᱜ ᱴᱷᱮᱱ ᱠᱷᱚᱱ ᱪᱷᱩᱰᱟᱹᱨ ᱠᱟᱛᱮ, ᱮᱯᱮᱨ ᱦᱮᱸᱰᱮ ᱡᱚᱛᱚᱣᱟᱜ ᱪᱷᱩᱰᱟᱹᱨ ᱠᱟᱛᱮ ᱟᱵᱚ ᱢᱤᱫᱚᱜ ᱦᱩᱭ ᱟᱵᱚᱱᱟ᱾ ᱟᱨ ᱢᱤᱫ ᱠᱟᱛᱮ ᱵᱚ ᱞᱟᱹᱲᱦᱟᱹᱭ ᱞᱮᱱᱠᱷᱟᱱ ᱟᱵᱚ ᱡᱩᱨᱩᱲ ᱵᱚ ᱧᱟᱢᱟ᱾ ᱟᱨ ᱪᱤᱠᱟᱹᱛᱮ ᱱᱚᱣᱟ ᱧᱮᱞᱚᱜ ᱠᱟᱱᱟ, ᱱᱚᱣᱟ ᱥᱟᱨᱱᱟ ᱫᱷᱚᱨᱚᱢ ᱵᱟᱧᱪᱟᱣ ᱞᱟᱹᱜᱤᱫ ᱛᱮᱫᱚ ᱚᱱᱠᱟ ᱢᱟᱱᱮ ᱨᱚᱲ ᱜᱮᱠᱚ ᱨᱚᱲᱮᱫᱼᱟ, ᱢᱮᱱᱠᱷᱟᱱ ᱱᱚᱣᱟ ᱨᱮ ᱪᱷᱩᱴᱟᱹᱣ ᱫᱚ ᱟᱹᱰᱤ ᱠᱚᱢ ᱢᱮᱱᱟᱜ ᱠᱚᱣᱟ᱾ ᱟᱫᱚ ᱡᱟᱦᱟᱸ ᱞᱮᱠᱟ ᱧᱮᱞᱚᱜ ᱠᱟᱱᱟ, ᱱᱩᱠᱩ ᱠᱚ ᱪᱷᱩᱴᱟᱹᱣ ᱟᱠᱟᱱᱟ, ᱱᱚᱣᱟ ᱮᱭᱟᱭ ᱜᱚᱴᱮᱡ ᱥᱴᱮᱴ ᱠᱚᱨᱮ ᱦᱚᱸ ᱱᱩᱠᱩ ᱠᱚ ᱪᱟᱹᱞᱩ ᱟᱠᱟᱫᱼᱟ᱾ ᱟᱨ ᱱᱩᱠᱩ ᱦᱚᱛᱮ ᱛᱮᱜᱮ ᱟᱵᱚ ᱫᱚᱵᱚ ᱵᱟᱧᱪᱟᱜᱼᱟ ᱢᱮᱱᱛᱮ ᱟᱹᱞᱤᱧᱟᱜ ᱯᱟᱹᱛᱭᱟᱹᱣ, ᱟᱞᱮ ᱟᱹᱛᱩ ᱨᱮᱭᱟᱜ ᱯᱟᱹᱛᱭᱟᱹᱣ᱾ ᱚᱱᱟ ᱤᱫᱤ ᱠᱟᱛᱮ ᱜᱮ ᱟᱯᱮ ᱴᱷᱮᱱ ᱱᱚᱣᱟ ᱠᱟᱛᱷᱟ ᱞᱮ ᱢᱮᱱ ᱮᱫᱟ ᱡᱮ ᱡᱚᱛᱚ ᱫᱤᱥᱚᱢ ᱡᱟᱠ ᱨᱤᱱ ᱡᱟᱦᱟᱸ ᱜᱮ ᱟᱹᱛᱩ ᱢᱟᱹᱡᱷᱤ ᱢᱚᱬᱮ ᱦᱚᱲ ᱠᱚ, ᱟᱯᱮ ᱦᱚᱸ ᱠᱚᱢ ᱥᱮ ᱠᱚᱢ ᱵᱟᱹᱭ ᱵᱟᱹᱭ ᱛᱮ ᱩᱭᱦᱟᱹᱨᱚᱜ ᱯᱮ, ᱡᱮᱢᱚᱱ ᱟᱞᱮ ᱦᱚᱸ ᱠᱟᱹᱴᱤᱡ ᱠᱟᱹᱴᱤᱡ ᱥᱟᱨᱱᱟ ᱫᱷᱚᱨᱚᱢ ᱜᱚᱲᱚ ᱨᱮᱞᱮ ᱛᱟᱦᱮᱸ ᱞᱮᱱᱠᱷᱟᱱ ᱟᱹᱰᱤ ᱱᱟᱯᱟᱭᱚᱜᱼᱟ᱾ ᱟᱨ ᱡᱚᱛᱚ ᱦᱚᱲ ᱵᱚ ᱜᱚᱲᱚ ᱞᱮᱱᱠᱷᱟᱱ ᱟᱵᱚ ᱢᱤᱫ ᱫᱤᱱ ᱡᱟᱹᱨᱩᱲ ᱵᱚ ᱧᱟᱢᱟ, ᱱᱤᱭᱟᱹ ᱫᱚ ᱯᱟᱹᱛᱭᱟᱹᱣ ᱠᱚᱜ ᱯᱮ᱾ ᱟᱨ ᱟᱹᱞᱤᱧ ᱫᱮᱥ ᱫᱤᱥᱚᱢ ᱦᱚᱲ ᱞᱤᱧ ᱢᱮᱛᱟ ᱯᱮ ᱠᱟᱱᱟ, ᱡᱮᱢᱚᱱ ᱱᱚᱣᱟ ᱨᱮᱫᱚ ᱵᱟᱵᱚ ᱦᱤᱯᱤᱥ ᱠᱟᱹ, ᱵᱤᱱᱟᱹ ᱦᱤᱯᱤᱥ ᱠᱟᱛᱮ ᱜᱮ ᱱᱚᱣᱟ ᱫᱚ ᱠᱟᱹᱢᱤ ᱫᱚ ᱦᱩᱭ ᱫᱟᱲᱮᱭᱟᱜᱼᱟ᱾ ᱪᱤᱠᱟᱹᱛᱮ ᱟᱵᱚ ᱢᱟ ᱦᱤᱸᱥᱟᱹ ᱥᱟᱱᱛᱟᱲ ᱡᱟᱦᱟᱸ ᱠᱚ ᱢᱮᱱ ᱟᱠᱟᱫᱼᱟ ᱪᱮ, ᱚᱱᱟ ᱦᱤᱸᱥᱟᱹ ᱢᱚᱱ ᱠᱟᱹᱴᱤᱡ ᱵᱚ ᱵᱟᱹᱜᱤᱭᱟ, ᱮᱱᱠᱷᱟᱱ ᱜᱮ ᱟᱵᱚ ᱵᱚ ᱡᱤᱛᱠᱟᱹᱨᱚᱜᱼᱟ᱾ ᱢᱟ ᱡᱚᱛᱚ ᱠᱚᱜᱮ ᱡᱚᱦᱟᱨ᱾ ᱤᱧ ᱨᱚᱲ ᱢᱟᱞᱤᱧ ᱨᱚᱲ ᱠᱮᱫ ᱜᱮᱭᱟ, ᱠᱟᱹᱴᱤᱡ ᱞᱤᱧ ᱵᱟᱹᱜᱤᱭᱟᱜ ᱞᱮᱠᱟᱞᱤᱧ ᱵᱩᱡᱷᱟᱹᱣ ᱠᱮᱜᱼᱟ᱾ ᱟᱫᱚᱞᱤᱧ ᱢᱮᱱᱮᱫᱼᱟ, ᱡᱩᱫᱤ ᱟᱵᱚ ᱥᱟᱨᱱᱟ ᱫᱷᱚᱨᱚᱢ ᱠᱳᱰ ᱵᱟᱵᱚᱱ ᱧᱟᱢᱟ, ᱥᱟᱨᱱᱟ ᱫᱷᱚᱨᱚᱢ ᱠᱳᱰ ᱡᱩᱫᱤ ᱵᱟᱵᱚᱱ ᱧᱟᱢᱟ, ᱮᱱᱠᱷᱟᱱ ᱢᱟ ᱟᱵᱚ ᱢᱟ ᱟᱨᱦᱚᱸ ᱮᱴᱟᱜ ᱡᱟᱹᱛᱤ ᱨᱮᱠᱚ ᱞᱮᱠᱷᱟ ᱪᱟᱵᱟ ᱜᱚᱫ ᱵᱚᱱᱟ᱾ ᱚᱱᱟ ᱢᱟᱠᱚ ᱪᱷᱩᱴᱟᱹᱣ ᱟᱠᱟᱱ ᱜᱮᱭᱟ᱾ ᱟᱨ ᱚᱱᱟ ᱠᱷᱟᱹᱛᱤᱨ ᱜᱮ ᱟᱵᱚ ᱡᱚᱛᱚᱣᱟᱜ ᱦᱤᱸᱥᱟᱹ ᱦᱤᱯᱤᱥᱟᱹ, ᱦᱤᱸᱥᱟᱹ ᱥᱟᱱᱛᱟᱲ ᱢᱚᱱ ᱡᱤᱣᱤ ᱵᱟᱹᱜᱤ ᱠᱟᱛᱮ ᱟᱵᱚ ᱢᱤᱫ ᱴᱷᱮᱱ ᱫᱤᱥᱟᱹ ᱵᱚ ᱟᱹᱜᱩᱭᱟ, ᱛᱚᱵᱮ ᱮᱱᱟᱝ ᱵᱚ ᱡᱤᱛᱠᱟᱹᱨᱚᱜᱼᱟ᱾ ᱴᱷᱤᱠ ᱜᱮᱭᱟ᱾